ᱥᱟᱹᱨᱤ ᱫᱷᱚᱨᱚᱢ ᱦᱮᱞᱢᱮᱞ, ᱥᱟᱹᱨᱤ ᱫᱷᱚᱨᱚᱢ ᱦᱮᱞᱢᱮᱞ ᱡᱟᱦᱟᱸ ᱫᱚ ᱠᱷᱟᱛᱲᱟ, ᱵᱟᱸᱠᱩᱲᱟ ᱠᱷᱟᱛᱲᱟ ᱨᱮ, ᱡᱟᱦᱟᱸ ᱫᱤᱥᱚᱜ ᱠᱟᱱᱟ ᱵᱟᱸᱠᱩᱲᱟ ᱠᱷᱟᱛᱲᱟ ᱨᱮ ᱢᱤᱫ ᱢᱟᱨᱟᱝ ᱥᱟᱹᱨᱤ ᱫᱷᱚᱨᱚᱢ ᱦᱮᱞᱢᱮᱞ ᱠᱚ ᱥᱟᱯᱲᱟᱣ ᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱟᱹᱦᱤᱡᱩᱲᱤ ᱛᱮ ᱢᱤᱫ ᱢᱟᱨᱟᱝ ᱥᱟᱹᱨᱤ ᱫᱷᱚᱨᱚᱢ ᱦᱮᱞᱢᱮᱞ ᱡᱟᱦᱟᱸ ᱫᱚ 2023 ᱥᱟᱞ ᱨᱮᱱᱟᱜ ᱢᱤᱫ ᱢᱟᱨᱟᱝ ᱥᱟᱹᱨᱤ ᱫᱷᱚᱨᱚᱢ ᱦᱮᱞᱢᱮᱞ ᱡᱟᱦᱟᱸ ᱫᱚ ᱠᱷᱟᱛᱲᱟ, ᱵᱟᱸᱠᱩᱲᱟ ᱠᱷᱟᱛᱲᱟ ᱨᱮ ᱫᱤᱥᱚᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱩᱭᱦᱟᱹᱨ ᱵᱷᱟᱵᱽᱱᱟ ᱛᱮ ᱢᱤᱫ ᱢᱟᱨᱟᱝ ᱥᱟᱹᱨᱤ ᱫᱷᱚᱨᱚᱢ ᱦᱮᱞᱢᱮᱞ 2023, ᱡᱟᱦᱟᱸ ᱫᱚ ᱥᱟᱹᱨᱤ ᱫᱷᱚᱨᱚᱢ ᱦᱮᱞᱢᱮᱞ 2023 ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱟᱹᱦᱤᱡᱩᱲᱤ ᱛᱮ, ᱡᱟᱦᱟᱸ ᱫᱤᱥᱚᱜ ᱠᱟᱱᱟ ᱱᱤᱭᱟᱹ ᱫᱚ ᱠᱟᱥᱤᱰᱤ ᱵᱚᱞ ᱮᱱᱮᱡ ᱰᱟᱹᱦᱤ, ᱡᱟᱦᱟᱸ ᱫᱚ ᱠᱷᱟᱛᱲᱟ, ᱵᱟᱸᱠᱩᱲᱟ ᱡᱮᱞᱟ ᱨᱮᱱᱟᱜ ᱠᱷᱟᱛᱲᱟ ᱨᱮ ᱫᱤᱥᱚᱜᱼᱟ᱾ ᱱᱤᱭᱟᱹ ᱥᱟᱹᱨᱤ ᱫᱷᱚᱨᱚᱢ ᱦᱮᱞᱢᱮᱞ ᱫᱚ 2022 ᱨᱮ, 2023 ᱨᱮ ᱡᱟᱦᱟᱸ ᱫᱤᱥᱚᱜ ᱠᱟᱱᱟ ᱱᱤᱛ, ᱱᱤᱭᱟᱹ ᱫᱚ 2023 ᱨᱮᱱᱟᱜ ᱢᱤᱫ ᱢᱟᱨᱟᱝ ᱥᱟᱹᱨᱤ ᱫᱷᱚᱨᱚᱢ ᱦᱮᱞᱢᱮᱞ, ᱡᱟᱦᱟᱸ ᱫᱚ ᱠᱷᱟᱛᱲᱟ, ᱵᱟᱸᱠᱩᱲᱟ ᱠᱷᱟᱛᱲᱟ ᱨᱮ ᱫᱤᱥᱚᱜᱼᱟ᱾ ᱱᱚᱰᱮ ᱱᱮᱣᱛᱟ ᱞᱮᱠᱟᱛᱮ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱱᱟ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱠᱚᱱᱵᱷᱮᱱᱟᱨ ᱰᱚᱠᱴᱚᱨ ᱥᱩᱵᱳᱫᱷ ᱦᱟᱸᱥᱫᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱡᱽ ᱠᱤᱥᱠᱩ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱡᱽ ᱠᱤᱥᱠᱩ ᱥᱮᱴᱮᱨ ᱛᱟᱦᱮᱱᱟᱭ ᱥᱨᱤᱯᱚᱛᱤ ᱴᱩᱰᱩ ᱯᱨᱚᱯᱷᱮᱥᱟᱨ, ᱟᱨᱦᱚᱸ ᱥᱟᱜᱮᱱ ᱢᱩᱨᱢᱩ ᱮᱰᱵᱷᱳᱠᱮᱴ ᱟᱨ ᱠᱷᱟᱛᱲᱟ᱾ ᱱᱚᱰᱮ ᱛᱟᱦᱮᱱᱟᱭ ᱵᱳᱫᱽᱫᱚᱱᱟᱛᱷ ᱦᱟᱸᱥᱫᱟ, ᱡᱟᱦᱟᱸ ᱫᱚ ᱯᱚᱱᱚᱛ ᱡᱚᱜᱚ ᱯᱟᱨᱜᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱨ ᱱᱚᱛᱮ ᱛᱟᱦᱮᱱᱟᱭ ᱥᱭᱟᱢ ᱢᱟᱱᱰᱤ ᱯᱟᱨᱜᱟᱱᱟ ᱵᱟᱸᱠᱩᱲᱟ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱤᱯᱞᱚᱵ ᱥᱚᱨᱮᱱ ᱵᱟᱸᱠᱩᱲᱟ ᱡᱮᱞᱟ ᱜᱚᱰᱮᱛ, ᱵᱤᱯᱞᱚᱵ ᱥᱚᱨᱮᱱ ᱵᱟᱸᱠᱩᱲᱟ ᱡᱮᱞᱟ ᱜᱚᱰᱮᱛ ᱥᱮᱴᱮᱨ ᱛᱟᱦᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱤᱢ ᱢᱩᱨᱢᱩ ᱯᱟᱨᱟᱱᱤᱠ ᱵᱟᱸᱠᱩᱲᱟ ᱡᱮᱞᱟ, ᱟᱨᱦᱚᱸ ᱫᱷᱚᱨᱚᱢ ᱫᱟᱥ ᱢᱟᱱᱰᱤ ᱡᱚᱜᱚ ᱯᱟᱨᱟᱱᱤᱠ ᱵᱟᱸᱠᱩᱲᱟ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱵᱩᱨᱟᱢ ᱠᱤᱥᱠᱩ, ᱵᱟᱵᱩᱨᱟᱢ ᱯᱟᱨᱜᱟᱱᱟ ᱠᱷᱟᱛᱲᱟ ᱛᱚᱞᱞᱟᱴ ᱵᱷᱟᱨᱚᱛ ᱡᱟᱠᱟᱛ, ᱟᱨᱦᱚᱸ ᱚᱱᱚᱱᱛᱚ ᱴᱩᱰᱩ ᱜᱚᱰᱮᱛ, ᱡᱟᱦᱟᱸ ᱫᱚ ᱠᱷᱟᱛᱲᱟ ᱛᱚᱞᱞᱟᱴ ᱜᱚᱰᱮᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱪᱳᱣᱫᱷᱩᱨᱤ ᱦᱟᱸᱥᱫᱟ ᱯᱟᱨᱟᱱᱤᱠ ᱠᱷᱟᱛᱲᱟ ᱛᱚᱞᱞᱟᱴ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱵᱟᱵᱩᱱᱟᱛᱷ ᱴᱩᱰᱩ ᱯᱟᱨᱜᱟᱱᱟ ᱵᱟᱸᱠᱩᱲᱟ ᱥᱚᱫᱚᱨ ᱛᱚᱞᱞᱟᱴ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱞᱚᱵᱟ ᱢᱩᱨᱢᱩ ᱥᱟᱹᱨᱤ ᱫᱷᱚᱨᱚᱢ ᱥᱟᱜᱟᱲᱤᱭᱟᱹ, ᱞᱚᱵᱟ ᱢᱩᱨᱢᱩ ᱥᱟᱹᱨᱤ ᱫᱷᱚᱨᱚᱢ ᱥᱟᱜᱟᱲᱤᱭᱟᱹ, ᱟᱨᱦᱚᱸ ᱨᱚᱵᱤᱱ ᱦᱟᱸᱥᱫᱟ ᱯᱟᱨᱥᱮᱛ ᱠᱷᱟᱛᱲᱟ ᱛᱚᱞᱞᱟᱴ ᱥᱟᱹᱨᱤ ᱫᱷᱚᱨᱚᱢ ᱵᱟᱭᱥᱤ, ᱜᱩᱨᱩᱯᱚᱫᱚ ᱴᱩᱰᱩ ᱥᱩᱛᱨᱮᱛ᱾ ᱟᱨᱚ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾